ᱟᱹᱫᱤᱵᱟᱹᱥᱤ ᱭᱩᱵᱟ ᱠᱞᱟᱵᱽ ᱥᱟᱞᱢᱟ ᱨᱮᱱ ᱡᱟᱦᱟᱸᱭ ᱫᱚ ᱢᱟᱱᱚᱛᱟᱱ ᱡᱚᱜᱽ ᱢᱟᱹᱡᱷᱤ ᱵᱟᱹᱵᱩ ᱦᱮᱢᱵᱨᱚᱢᱟᱜ ᱛᱤ ᱛᱮᱞᱮ ᱦᱟᱹᱴᱤᱧᱚᱜ ᱠᱟᱱᱟ᱾ ᱟᱫᱚ ᱢᱟ ᱮᱢᱟ ᱠᱚᱢ ᱱᱚᱣᱟ ᱯᱨᱟᱭᱤᱡᱽ᱾ ᱟᱨ ᱫᱚᱥᱟᱨ ᱵᱮᱞᱟ ᱨᱚᱧᱡᱤᱛᱯᱩᱨ, ᱢᱚᱱᱰᱚᱞ ᱵᱤᱥᱟᱨᱟ ᱨᱚᱧᱡᱤᱛᱯᱩᱨ, ᱟᱢ ᱚᱱᱟ ᱦᱤᱡᱩᱜ ᱢᱮ, ᱟᱢᱟᱜ ᱯᱨᱟᱭᱤᱡᱽ ᱤᱫᱤ ᱢᱮ᱾ ᱛᱤᱱᱟᱹᱜ ᱫᱚ ᱦᱟᱸᱜ ᱯᱷᱟᱥᱴ ᱥᱮᱠᱮᱱᱰ ᱠᱷᱚᱱ ᱛᱤᱱᱟᱹᱜ ᱦᱟᱸᱜ ᱵᱟᱫ ᱵᱟᱹᱠᱤ ᱞᱟᱜᱽᱲᱮ ᱮᱱᱮᱡ ᱜᱨᱩᱯ ᱠᱚ ᱥᱟᱨᱮᱡᱚᱜ ᱠᱟᱱᱟ, ᱩᱱᱠᱩ ᱫᱚ ᱡᱚᱛᱚ ᱦᱟᱸᱜ 3000 ᱠᱟᱛᱮ ᱞᱮ ᱥᱚᱢᱢᱟᱱᱤᱛᱮᱫ ᱠᱚᱣᱟ᱾ ᱟᱫᱚ ᱢᱟ ᱢᱚᱱᱮ ᱠᱚ ᱟᱞᱚᱯᱮ ᱫᱩᱠ ᱛᱟᱯᱮᱭᱟ, ᱚᱱᱟ ᱠᱚᱛᱮ ᱜᱮ ᱨᱟᱹᱥᱠᱟᱹ ᱵᱟᱲᱟ ᱠᱚ ᱛᱟᱵᱚᱱ ᱯᱮ᱾ ᱱᱮᱥ ᱵᱚᱪᱷᱚᱨ ᱨᱮᱦᱚᱸ ᱠᱟᱞᱚᱢ ᱦᱤᱡᱩᱜ ᱨᱮᱱᱟᱜ ᱯᱮ ᱠᱩᱨᱩᱢᱩᱴᱩᱭ ᱛᱟᱵᱚᱱᱟ, ᱟᱨᱦᱚᱸ ᱡᱮᱢᱚᱱ ᱟᱯᱮ ᱦᱚᱸ ᱯᱷᱟᱥᱴ ᱯᱨᱟᱭᱤᱡᱽ ᱯᱮ ᱯᱟᱲᱟᱜ ᱚᱱᱠᱟ ᱠᱩᱨᱩᱢᱩᱴᱩᱭ ᱯᱮ᱾ ᱥᱤᱢᱲᱟᱹ, ᱢᱟ ᱫᱚ ᱟᱢ ᱟᱢᱟᱜ ᱯᱨᱟᱭᱤᱡᱽ ᱤᱫᱤ ᱢᱮ᱾ ᱟᱹᱰᱤ ᱡᱟᱹᱥᱛᱤ ᱟᱞᱚᱢ ᱵᱤᱞᱚᱢᱟ, ᱞᱟᱦᱟᱨᱮ ᱟᱢᱟᱜ ᱯᱨᱟᱭᱤᱡᱽ ᱤᱫᱤ ᱠᱟᱢ ᱥᱮ᱾ ᱢᱟ, ᱟᱢᱟᱜ ᱯᱨᱟᱭᱤᱡᱽ ᱤᱫᱤ ᱢᱮ᱾ ᱟᱨ ᱨᱚᱧᱡᱤᱛᱯᱩᱨ, ᱢᱟ ᱫᱚ ᱟᱢ ᱦᱚᱸ ᱟᱢᱟᱜ ᱯᱨᱟᱭᱤᱡᱽ ᱤᱫᱤ ᱢᱮ᱾ ᱢᱚᱱᱰᱚᱞ ᱵᱮᱥᱨᱟ ᱨᱚᱧᱡᱤᱛᱯᱩᱨ, ᱟᱨ ᱡᱤᱵᱚᱱ ᱢᱩᱨᱢᱩ ᱥᱤᱢᱲᱟᱹ, ᱟᱵᱮᱱᱟᱜ ᱯᱨᱟᱭᱤᱡᱽ ᱤᱫᱤ ᱵᱮᱱ᱾ ᱟᱨ ᱫᱟᱸᱥᱟᱭ ᱵᱟᱞᱟ, ᱟᱯᱮ ᱦᱚᱸ ᱟᱯᱮᱭᱟᱜ ᱯᱨᱟᱭᱤᱡᱽ ᱤᱫᱤ ᱠᱟᱜ ᱯᱮ᱾ ᱪᱟᱞᱮ, ᱨᱚᱧᱡᱤᱛᱯᱩᱨ ᱵᱟᱞᱟ, ᱢᱟ ᱟᱯᱮ ᱦᱚᱸ ᱟᱯᱮᱭᱟᱜ ᱯᱨᱟᱭᱤᱡᱽ ᱤᱫᱤ ᱯᱮ᱾ ᱟᱞᱚᱯᱮ ᱯᱨᱟᱭᱤᱡᱽ ᱨᱮ ᱤᱫᱤ ᱨᱮ ᱚᱱᱠᱟᱱᱟᱜ ᱟᱞᱚᱯᱮ ᱫᱮᱨᱤ ᱥᱤᱞᱮᱭᱟ᱾ ᱩᱥᱟᱹᱨᱟ ᱢᱟᱪᱷᱟ ᱦᱤᱡᱩᱜ ᱯᱮ ᱥᱮ᱾ ᱟᱨ ᱵᱟᱫ ᱵᱟᱹᱠᱤ ᱦᱚᱸ ᱛᱤᱱᱟᱹᱜ ᱚᱱᱟ ᱯᱟᱹᱦᱤᱞ ᱟᱨ ᱫᱚᱥᱟᱨ ᱯᱨᱟᱭᱤᱡᱽ ᱠᱷᱚᱱ ᱛᱤᱱᱟᱹᱜ ᱦᱚᱸ ᱠᱚ ᱥᱟᱨᱮᱡ ᱮᱱᱟ, ᱡᱚᱛᱚ ᱟᱠᱷᱲᱟ ᱜᱮ 3000 ᱠᱟᱛᱮ ᱞᱮ ᱮᱢᱟᱜ ᱠᱚᱣᱟ᱾ ᱟᱫᱚ ᱢᱚᱱᱮ ᱠᱚ ᱟᱞᱚᱯᱮ ᱫᱩᱠ ᱛᱟᱯᱮᱭᱟ, ᱤᱱᱟᱹ ᱛᱮᱜᱮ ᱟᱯᱮᱭᱟᱜ ᱢᱚᱱᱮ ᱦᱚᱸ ᱥᱚᱱᱛᱩᱥᱴ ᱠᱟᱛᱟ ᱯᱮ, ᱪᱮᱫᱟᱜ ᱥᱮ ᱥᱚᱧᱡᱤᱵᱽᱯᱩᱨ ᱵᱟᱞᱟ, ᱢᱟ ᱟᱯᱮ ᱦᱚᱸ ᱩᱥᱟᱹᱨᱟ ᱟᱯᱮᱭᱟᱜ ᱯᱨᱟᱭᱤᱡᱽ ᱤᱫᱤ ᱯᱮ ᱥᱮ᱾ ᱟᱯᱮ ᱠᱷᱟᱹᱞᱤ ᱚᱱᱟ ᱠᱮᱯᱴᱮᱱ ᱦᱤᱡᱩᱜ ᱯᱮ ᱥᱮ, ᱟᱯᱮ ᱨᱮᱱ ᱚᱠᱚᱭᱴᱟᱜ ᱫᱚ ᱚᱱᱟ ᱞᱟᱜᱽᱲᱮ ᱮᱱᱮᱡ ᱟᱠᱷᱲᱟ ᱨᱮᱱ ᱡᱟᱦᱟᱸ ᱫᱚ ᱤᱭᱟᱹ ᱠᱟᱱᱟᱭ, ᱪᱟᱞᱟᱣ ᱵᱟᱲᱟ ᱦᱩᱭ ᱠᱟᱱ ᱛᱟᱯᱮᱭᱟ ᱩᱱᱤ ᱯᱨᱳᱜᱨᱟᱢ ᱨᱮ᱾ ᱨᱚᱧᱡᱤᱛᱯᱩᱨ ᱵᱟᱞᱟ, ᱟᱯᱮᱭᱟᱜ ᱯᱨᱟᱭᱤᱡᱽ ᱩᱥᱟᱹᱨᱟ ᱢᱟᱪᱷᱟ ᱤᱫᱤ ᱯᱮ᱾ ᱪᱮᱫᱟᱜ ᱥᱮ ᱪᱮᱛᱟᱱ ᱥᱮᱫ ᱠᱷᱚᱱ ᱟᱞᱮ ᱩᱯᱚᱨ ᱨᱮ ᱫᱟᱵᱟᱣ ᱠᱚ ᱮᱢ ᱮᱫᱟ, ᱩᱥᱟᱹᱨᱟ ᱢᱟᱪᱷᱟ ᱢᱮᱞᱟ ᱠᱚ ᱚᱱᱟ ᱵᱷᱤᱲ ᱵᱷᱟᱲᱟ ᱠᱚ ᱚᱱᱟ ᱠᱚ ᱞᱟᱜᱟ ᱫᱟᱲᱮᱭᱟᱜᱼᱟ ᱠᱚ᱾ ᱟᱫᱚ ᱚᱱᱟ ᱤᱭᱟᱹᱛᱮ ᱟᱹᱰᱤ ᱠᱩᱥᱤ ᱛᱮ ᱟᱞᱮ ᱦᱚᱸ ᱯᱨᱟᱭᱤᱡᱽ ᱦᱟᱹᱴᱤᱧ ᱨᱮᱱᱟᱜ ᱞᱮ ᱠᱩᱨᱩᱢᱩᱴᱩᱭᱮᱫᱟ᱾ ᱟᱨ ᱥᱟᱶ ᱥᱟᱶᱛᱮ ᱫᱟᱸᱥᱟᱭ ᱵᱟᱞᱟ, ᱱᱚᱣᱟ ᱫᱚ